ᱯᱷᱟᱭᱱᱟᱞᱤ ᱤᱧ ᱴᱷᱮᱱ ᱚᱠᱟᱴᱟᱜ ᱫᱚ ᱜᱩᱜᱩᱞ ᱮᱰᱥᱮᱱᱥ ᱵᱷᱮᱨᱤᱯᱷᱤᱠᱮᱥᱚᱱ ᱯᱤᱱ, ᱚᱱᱟ ᱫᱚ ᱤᱧ ᱴᱷᱮᱱ ᱦᱮᱡ ᱥᱮᱴᱮᱨ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱜᱩᱜᱩᱞ ᱮᱰᱥᱮᱱᱥ ᱵᱷᱮᱨᱤᱯᱷᱤᱠᱮᱥᱚᱱ ᱯᱤᱱ᱾ ᱟᱨ ᱱᱚᱣᱟ ᱫᱚ ᱦᱚᱞᱟᱱᱟᱜ ᱫᱤᱱ ᱨᱮ, ᱢᱟᱱᱮ 1 ᱮᱯᱨᱤᱞ ᱨᱮ ᱦᱮᱡ ᱥᱮᱴᱮᱨ ᱠᱟᱱᱟ ᱤᱧ ᱴᱷᱮᱱ, ᱟᱨ ᱛᱮᱦᱮᱧ ᱱᱚᱣᱟ ᱨᱮᱱᱟᱜ ᱵᱷᱤᱰᱤᱭᱳᱧ ᱵᱮᱱᱟᱣᱮᱫ ᱠᱟᱱᱟ᱾ ᱛᱚ ᱯᱷᱨᱮᱱᱰ, ᱱᱚᱣᱟ ᱚᱠᱟ ᱠᱷᱚᱱ ᱦᱮᱡ ᱠᱟᱱᱟ ᱟᱨ ᱱᱚᱣᱟ ᱪᱤᱠᱟᱛᱮ ᱦᱤᱡᱩᱜᱼᱟ ᱟᱨ ᱛᱤᱱᱟᱹᱜ ᱥᱟᱵᱥᱠᱨᱟᱭᱵᱟᱨ ᱠᱚ ᱦᱩᱭ ᱞᱮᱱᱠᱷᱟᱱ ᱟᱨ ᱱᱚᱣᱟ ᱨᱮ ᱪᱮᱫ ᱠᱚ ᱯᱨᱚᱥᱮᱥ ᱢᱮᱱᱟᱜᱼᱟ, ᱡᱚᱛᱚ ᱱᱚᱣᱟ ᱵᱷᱤᱰᱤᱭᱳ ᱨᱮᱵᱚᱱ ᱰᱤᱥᱠᱟᱥᱟ᱾ ᱫᱮᱞᱟ ᱛᱚᱵᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱤᱭᱩᱴᱩᱵᱽ ᱪᱮᱱᱮᱞ ᱢᱮᱱᱟᱜᱼᱟ, ᱡᱚᱛᱚ ᱦᱚᱲ ᱜᱮ ᱱᱚᱣᱟ ᱮᱰᱥᱮᱱᱥ ᱫᱚ ᱡᱟᱹᱨᱩᱲ ᱵᱚᱱ ᱜᱮᱭᱟ᱾ ᱟᱨ ᱱᱚᱣᱟ ᱫᱚ ᱛᱤᱱᱨᱮ ᱟᱵᱚᱣᱟᱜ ᱮᱰᱥᱮᱱᱥ ᱨᱮ 10 ᱰᱚᱞᱟᱨ ᱠᱚᱢᱯᱞᱤᱴᱚᱜᱼᱟ ᱟᱨ 10 ᱰᱚᱞᱟᱨ ᱦᱩᱭ ᱛᱟᱭᱚᱢ ᱟᱵᱚᱣᱟᱜ ᱮᱰᱨᱮᱥ ᱵᱷᱮᱨᱤᱯᱷᱤᱠᱮᱥᱚᱱ ᱦᱩᱭᱩᱜᱼᱟ᱾ ᱟᱵᱚᱣᱟᱜ ᱮᱰᱨᱮᱥ ᱯᱨᱩᱯᱷ ᱞᱮᱠᱟᱛᱮ ᱢᱤᱫᱴᱮᱱ ᱵᱷᱳᱴᱟᱨ ᱟᱭᱰᱤ ᱥᱮ ᱯᱮᱱ ᱠᱟᱨᱰ ᱵᱚᱱ ᱟᱯᱞᱳᱰᱟ, ᱟᱨ ᱟᱯᱞᱳᱰ ᱛᱟᱭᱚᱢ ᱜᱮ ᱱᱚᱣᱟ ᱫᱚ ᱟᱵᱚ ᱴᱷᱮᱱ ᱟᱵᱚᱣᱟᱜ ᱯᱳᱥᱴ ᱚᱯᱷᱤᱥ ᱨᱮ ᱦᱤᱡᱩᱜᱼᱟ᱾ ᱟᱨ ᱯᱳᱥᱴ ᱚᱯᱷᱤᱥ ᱠᱷᱚᱱ ᱫᱚ ᱟᱵᱚ ᱯᱤᱭᱚᱱ ᱠᱚ ᱟᱹᱜᱩ ᱦᱚᱴᱚ ᱵᱚᱱᱟ ᱚᱲᱟᱜ ᱛᱮ᱾ ᱛᱚ ᱯᱷᱨᱮᱱᱰ, ᱱᱚᱣᱟ ᱞᱟᱹᱜᱤᱫ ᱛᱮ ᱟᱵᱚᱣᱟᱜ ᱤᱭᱩᱴᱩᱵᱽ ᱪᱮᱱᱮᱞ ᱢᱤᱫᱴᱮᱱ ᱦᱩᱭᱩᱜ ᱡᱟᱹᱨᱩᱲᱟ᱾ ᱤᱭᱩᱴᱩᱵᱽ ᱪᱮᱱᱮᱞ ᱨᱮ ᱮᱠᱮᱱ ᱤᱭᱩᱴᱩᱵᱽ ᱪᱮᱱᱮᱞ ᱦᱩᱭᱩᱜ ᱢᱚᱛᱚ ᱫᱚ ᱵᱟᱝ, ᱤᱭᱩᱴᱩᱵᱽ ᱪᱮᱱᱮᱞ ᱨᱮ 1000 ᱥᱟᱵᱥᱠᱨᱟᱭᱵᱟᱨ ᱯᱞᱟᱥ 4000 ᱜᱷᱚᱱᱴᱟ ᱨᱮᱭᱟᱜ ᱣᱟᱪ ᱴᱟᱭᱤᱢ ᱦᱩᱭᱩᱜ ᱡᱟᱹᱨᱩᱲᱟ, ᱚᱱᱟ ᱦᱚᱸ ᱞᱟᱥᱴ 365 ᱰᱮ ᱨᱮ᱾ ᱛᱤᱱᱨᱮ ᱚᱱᱟ ᱠᱚᱢᱯᱞᱤᱴᱚᱜᱼᱟ ᱟᱨ ᱚᱱᱟ ᱠᱚᱢᱯᱞᱤᱴ ᱛᱟᱭᱚᱢ ᱟᱵᱚ ᱮᱰᱥᱮᱱᱥ ᱮᱠᱟᱣᱩᱱᱴ ᱵᱮᱱᱟᱣ ᱡᱟᱹᱨᱩᱲ ᱛᱟᱵᱚᱱᱟ᱾ ᱟᱨ ᱮᱰᱥᱮᱱᱥ ᱮᱠᱟᱣᱩᱱᱴ ᱵᱮᱱᱟᱣ ᱛᱟᱭᱚᱢ ᱮᱰᱥᱮᱱᱥ ᱟᱵᱚᱣᱟᱜ ᱤᱭᱩᱴᱩᱵᱽ ᱪᱮᱱᱮᱞ ᱛᱩᱞᱩᱡ ᱞᱤᱝᱠ ᱡᱟᱹᱨᱩᱲᱟ᱾ ᱟᱨ ᱛᱤᱱᱨᱮ ᱚᱱᱟ ᱵᱚᱱ ᱞᱤᱝᱠᱟ, ᱞᱤᱝᱠ ᱛᱟᱭᱚᱢ ᱛᱤᱱᱨᱮ ᱟᱵᱚᱣᱟᱜ ᱤᱭᱩᱴᱩᱵᱽ ᱠᱷᱚᱱ ᱡᱟᱦᱟᱸᱴᱟᱜ ᱜᱮ ᱟᱨᱱᱤᱝ ᱦᱤᱡᱩᱜᱼᱟ, ᱚᱱᱟ ᱫᱚ ᱡᱚᱛᱚ ᱮᱰᱥᱮᱱᱥ ᱮᱠᱟᱣᱩᱱᱴ ᱨᱮ ᱥᱳᱭ ᱛᱟᱵᱚᱱᱟ᱾ ᱱᱚᱰᱮ ᱵᱚᱱ ᱧᱮᱞᱟ, ᱱᱚᱣᱟ ᱮᱰᱥᱮᱱᱥ ᱮᱠᱟᱣᱩᱱᱴ ᱨᱮ ᱚᱱᱟ ᱫᱚ ᱧᱮᱞ ᱧᱟᱢ ᱵᱚᱱ ᱚᱸᱰᱮ ᱛᱤᱱᱟᱹᱜ ᱯᱚᱭᱥᱟ ᱦᱩᱭ ᱠᱟᱱ ᱛᱟᱵᱚᱱᱟ ᱟᱨ ᱛᱤᱱᱟᱹᱜ ᱰᱚᱞᱟᱨ ᱦᱩᱭ ᱠᱟᱱ ᱛᱟᱵᱚᱱᱟ ᱢᱮᱱᱛᱮ᱾ ᱟᱨ ᱚᱸᱰᱮ ᱡᱩᱫᱤ ᱟᱵᱚᱣᱟᱜ 10 ᱰᱚᱞᱟᱨ ᱠᱚᱢᱯᱞᱤᱴᱚᱜᱼᱟ, 10 ᱰᱚᱞᱟᱨ ᱠᱚᱢᱯᱞᱤᱴ ᱛᱟᱭᱚᱢ ᱟᱵᱚ ᱢᱤᱫᱴᱮᱱ ᱵᱟᱴᱚᱱ ᱵᱚᱱ ᱧᱟᱢᱟ, ᱮᱠᱥᱚᱱ ᱵᱟᱴᱚᱱ, ᱟᱨ ᱚᱱᱟᱨᱮ ᱠᱞᱤᱠ ᱠᱟᱛᱮ ᱟᱵᱚᱣᱟᱜ ᱵᱷᱳᱴᱟᱨ ᱟᱭᱰᱤ ᱛᱮ ᱥᱮ ᱯᱮᱱ ᱠᱟᱨᱰ ᱛᱮ ᱚᱱᱟ ᱵᱚᱱ ᱵᱷᱮᱨᱤᱯᱷᱟᱭ ᱫᱟᱲᱮᱭᱟᱜᱼᱟ᱾ ᱟᱨ ᱛᱤᱱᱨᱮ ᱵᱚᱱ ᱵᱷᱮᱨᱤᱯᱷᱟᱭᱟ, ᱵᱷᱮᱨᱤᱯᱷᱟᱭ ᱛᱟᱭᱚᱢ ᱱᱚᱣᱟ ᱵᱚᱱ ᱧᱟᱢᱟ᱾ ᱟᱨ ᱱᱚᱣᱟ ᱛᱟᱭᱚᱢ, ᱱᱚᱣᱟ ᱧᱟᱢ ᱛᱟᱭᱚᱢ ᱟᱨᱦᱚᱸ ᱱᱚᱣᱟ ᱨᱮ ᱱᱟᱢᱵᱟᱨ ᱢᱮᱱᱟᱜᱼᱟ, ᱱᱚᱣᱟ ᱨᱮ ᱯᱟᱥᱮᱡ ᱪᱷᱚᱭᱴᱤ ᱜᱟᱱ ᱱᱟᱢᱵᱟᱨ ᱢᱮᱱᱟᱜᱼᱟ᱾ ᱟᱨ ᱚᱱᱟ ᱱᱟᱢᱵᱟᱨ ᱟᱵᱚᱣᱟᱜ ᱮᱰᱥᱮᱱᱥ ᱨᱮ ᱵᱷᱮᱨᱤᱯᱷᱟᱭ ᱡᱟᱹᱨᱩᱲ ᱛᱟᱵᱚᱱᱟ᱾ ᱟᱨ ᱚᱱᱟ ᱵᱷᱮᱨᱤᱯᱷᱟᱭ ᱪᱮᱫ ᱞᱮᱠᱟ ᱵᱚᱱ ᱵᱷᱮᱨᱤᱯᱷᱟᱭᱟ, ᱚᱱᱟ ᱤᱧ ᱞᱟᱹᱭ ᱟᱵᱚᱱᱟᱹᱧ ᱱᱤᱛᱚᱜ᱾ ᱱᱚᱣᱟ ᱨᱟᱲᱟ ᱠᱟᱛᱮ ᱵᱚᱱ ᱧᱮᱞᱟ ᱱᱚᱣᱟ ᱨᱮ ᱪᱮᱫ ᱠᱚ ᱪᱮᱫ ᱱᱟᱢᱵᱟᱨ ᱢᱮᱱᱟᱜᱼᱟ ᱟᱨ ᱪᱮᱫ ᱞᱮᱠᱟ ᱵᱚᱱ ᱵᱷᱮᱨᱤᱯᱷᱟᱭᱟ᱾ ᱫᱮᱞᱟ ᱛᱚᱵᱮ ᱱᱚᱣᱟ ᱵᱚᱱ ᱨᱟᱲᱟᱭᱟ ᱟᱨ ᱱᱚᱣᱟ ᱵᱷᱤᱛᱨᱤ ᱨᱮᱱᱟᱜ ᱱᱟᱢᱵᱟᱨ ᱵᱚᱱ ᱧᱮᱞᱟ ᱟᱨ ᱢᱳᱵᱟᱭᱤᱞ ᱨᱮᱱᱟᱜ ᱥᱠᱨᱤᱱ ᱨᱮ ᱥᱠᱨᱤᱱ ᱨᱮᱠᱚᱨᱰ ᱠᱟᱛᱮ ᱤᱧ ᱩᱫᱩᱜ ᱵᱚᱱᱟ ᱪᱮᱫ ᱞᱮᱠᱟ ᱵᱚᱱ ᱱᱚᱣᱟ ᱵᱚᱱ ᱯᱷᱤᱞ ᱫᱟᱲᱮᱭᱟᱜᱼᱟ ᱟᱨ ᱪᱮᱫ ᱞᱮᱠᱟ ᱱᱚᱣᱟ ᱵᱚᱱ ᱤᱭᱟᱹᱭᱟ᱾ ᱱᱚᱣᱟ ᱵᱟᱝ ᱢᱤᱥᱴᱮᱠ ᱡᱟᱹᱨᱩᱲ ᱛᱟᱵᱚᱱᱟ, ᱮᱠᱮᱱ ᱯᱮ ᱫᱚᱢ ᱪᱟᱱᱥ ᱵᱚᱱ ᱧᱟᱢᱟ ᱱᱚᱣᱟ᱾ ᱡᱩᱫᱤ ᱵᱚᱱ ᱢᱤᱥᱴᱮᱠᱟ, ᱤᱱᱟᱹ ᱛᱟᱭᱚᱢ ᱟᱨ ᱵᱟᱝ ᱦᱩᱭᱩᱜ ᱛᱟᱵᱚᱱᱟ᱾ ᱫᱮᱞᱟ ᱵᱚᱱ ᱧᱮᱞ ᱠᱟᱜ ᱞᱮᱜᱮ ᱱᱚᱣᱟ ᱪᱮᱫ ᱞᱮᱠᱟ ᱛᱮᱵᱚᱱ ᱵᱷᱮᱨᱤᱯᱷᱟᱭ ᱫᱟᱲᱮᱭᱟᱜᱼᱟ᱾ ᱯᱟᱹᱦᱤᱞ ᱛᱮ ᱱᱚᱣᱟ ᱥᱟᱭᱤᱰ ᱥᱟᱭᱤᱰ ᱛᱮᱵᱚᱱ ᱧᱮᱞ ᱞᱮᱠᱷᱟᱱ ᱠᱷᱤᱰᱞᱤ ᱠᱷᱤᱰᱞᱤ ᱢᱮᱱᱟᱜᱼᱟ, ᱟᱨ ᱱᱚᱝᱠᱟ ᱛᱮᱦᱚᱸ ᱢᱮᱱᱟᱜᱼᱟ, ᱟᱨ ᱱᱚᱝᱠᱟ ᱛᱮᱦᱚᱸ ᱢᱮᱱᱟᱜᱼᱟ᱾ ᱯᱟᱹᱦᱤᱞ ᱛᱮ ᱱᱚᱣᱟ ᱵᱚᱱ ᱚᱲᱮᱡ ᱞᱟᱦᱟᱭᱟ᱾ ᱱᱚᱣᱟ ᱚᱲᱮᱡ ᱛᱟᱭᱚᱢ ᱚᱱᱟ ᱵᱷᱤᱛᱨᱤ ᱨᱮᱱᱟᱜ ᱱᱟᱢᱵᱟᱨ ᱵᱚᱱ ᱧᱮᱞᱟ ᱪᱮᱫ ᱪᱮᱫ ᱢᱮᱱᱟᱜᱼᱟ᱾ ᱱᱚᱣᱟ ᱵᱚᱱ ᱚᱴᱟᱜᱟ ᱟᱨ ᱱᱚᱣᱟ ᱚᱴᱟᱜ ᱯᱚᱨᱮ ᱱᱚᱜᱼᱚ ᱱᱚᱝᱠᱟᱱ ᱱᱟᱢᱵᱟᱨ ᱛᱟᱦᱮᱱᱟ ᱱᱚᱣᱟ ᱨᱮ, ᱟᱨ ᱱᱚᱣᱟ ᱱᱟᱢᱵᱟᱨ ᱮᱰᱥᱮᱱᱥ ᱨᱮᱵᱚᱱ ᱵᱷᱮᱨᱤᱯᱷᱟᱭᱟ᱾ ᱫᱮᱞᱟ ᱟᱫᱚ ᱢᱳᱵᱟᱭᱤᱞ ᱨᱮᱱᱟᱜ ᱥᱠᱨᱤᱱ ᱨᱮ ᱤᱫᱤ ᱠᱟᱛᱮ ᱤᱧ ᱧᱮᱞ ᱦᱚᱪᱚ ᱵᱚᱱᱟ ᱱᱚᱣᱟ ᱪᱮᱫ ᱞᱮᱠᱟ ᱵᱚᱱ ᱵᱷᱮᱨᱤᱯᱷᱟᱭᱟ ᱢᱮᱱᱛᱮ᱾ ᱫᱮᱞᱟ ᱛᱚᱵᱮ ᱢᱳᱵᱟᱭᱤᱞ ᱥᱠᱨᱤᱱ ᱨᱮ᱾ ᱡᱚᱛᱚ ᱠᱷᱚᱱ ᱢᱟᱲᱟᱝ ᱨᱮ ᱜᱩᱜᱩᱞ ᱠᱨᱳᱢ ᱵᱚᱱ ᱳᱯᱮᱱᱟ ᱟᱨ ᱜᱩᱜᱩᱞ ᱠᱨᱳᱢ ᱨᱮ ᱮᱰᱥᱮᱱᱥ ᱵᱚᱱ ᱞᱚᱜᱤᱱᱟ ᱟᱨ ᱞᱚᱜᱤᱱ ᱯᱚᱨᱮ ᱵᱚᱱ ᱳᱯᱮᱱᱟ ᱟᱨ ᱳᱯᱮᱱ ᱯᱚᱨᱮ ᱱᱚᱰᱮ ᱛᱷᱨᱤ ᱰᱚᱴ ᱵᱚᱱ ᱧᱮᱞᱟ ᱪᱮᱛᱟᱱ ᱨᱮ, ᱟᱨ ᱚᱱᱟ ᱛᱷᱨᱤ ᱰᱚᱴ ᱨᱮ ᱠᱞᱤᱠ ᱠᱟᱛᱮ ᱱᱚᱰᱮ ᱵᱚᱱ ᱰᱮᱥᱠᱴᱚᱯ ᱥᱟᱭᱤᱴᱟ, ᱡᱮᱢᱚᱱ ᱞᱟᱹᱴᱩ ᱞᱟᱹᱴᱩ ᱵᱚᱱ ᱧᱮᱞ ᱟᱨ ᱡᱚᱛᱚ ᱯᱮᱡᱽ ᱟᱵᱚ ᱵᱚᱱ ᱧᱮᱞ᱾ ᱱᱚᱰᱮ ᱰᱮᱥᱠᱴᱚᱯ ᱢᱳᱰ ᱨᱮ ᱠᱞᱤᱠ ᱠᱟᱛᱮ ᱱᱚᱝᱠᱟᱱ ᱤᱱᱴᱟᱨᱯᱷᱮᱥ ᱵᱚᱱ ᱧᱟᱢᱟ ᱟᱨ ᱱᱚᱰᱮ ᱵᱚᱱ ᱧᱮᱞᱟ ᱵᱷᱮᱨᱤᱯᱷᱟᱭ, ᱟᱨ ᱱᱚᱣᱟ ᱵᱷᱮᱨᱤᱯᱷᱟᱭ ᱴᱷᱮᱱ ᱵᱚᱱ ᱠᱞᱤᱠᱟ ᱟᱨ ᱱᱚᱣᱟ ᱠᱞᱤᱠ ᱠᱟᱛᱮ ᱱᱚᱰᱮ ᱵᱚᱱ ᱧᱮᱞᱟ ᱱᱚᱰᱮ ᱪᱮᱫ ᱦᱤᱡᱩᱜ ᱠᱟᱱᱟ᱾ ᱵᱷᱮᱨᱤᱯᱷᱟᱭ ᱨᱮᱵᱚᱱ ᱠᱞᱤᱠᱟ ᱟᱨ ᱱᱚᱰᱮ ᱵᱚᱱ ᱧᱮᱞ ᱮᱫᱟ ᱱᱚᱰᱮ ᱚᱞ ᱢᱮᱱᱟᱜᱼᱟ ᱮᱠᱮᱱ ᱯᱮ ᱫᱷᱟᱣ ᱜᱮ ᱱᱚᱰᱮ ᱪᱟᱱᱥ ᱵᱚᱱ ᱧᱟᱢᱟ ᱚᱱᱟ ᱱᱟᱢᱵᱟᱨ ᱫᱟᱵᱟᱣ ᱞᱟᱹᱜᱤᱫ᱾ ᱛᱚ ᱥᱟᱹᱦᱤ ᱥᱟᱹᱦᱤ ᱱᱟᱢᱵᱟᱨ ᱵᱚᱱ ᱫᱟᱵᱟᱣᱟ, ᱵᱟᱠᱷᱟᱡ ᱜᱟᱹᱞᱛᱤ ᱦᱩᱭᱩᱜᱼᱟ, ᱛᱟᱭᱚᱢ ᱛᱮ ᱵᱟᱵᱚᱱ ᱫᱟᱲᱮᱭᱟᱜᱼᱟ᱾ ᱫᱮᱞᱟ ᱛᱚᱵᱮ ᱵᱚᱱ ᱫᱟᱵᱟᱣ ᱠᱟᱜ ᱞᱮᱜᱮ᱾ ᱛᱚᱵᱮ ᱱᱟᱢᱵᱟᱨ ᱤᱧ ᱴᱟᱭᱤᱯ ᱮᱫᱟ ᱟᱨ ᱥᱤᱠᱩᱨᱤᱴᱤ ᱞᱟᱹᱜᱤᱫ ᱤᱧ ᱱᱚᱣᱟ ᱛᱷᱚᱲᱟ ᱛᱷᱚᱲᱟᱧ ᱵᱞᱟᱨ ᱠᱟᱜ ᱠᱟᱱᱟ᱾ ᱱᱚᱣᱟ ᱨᱮᱭᱟᱜ ᱱᱟᱢᱵᱟᱨ ᱛᱤᱱ ᱨᱮᱯᱮ ᱫᱟᱵᱟᱣᱟ ᱩᱱᱨᱮ ᱟᱹᱰᱤ ᱫᱷᱮᱭᱟᱱ ᱠᱟᱛᱮ ᱫᱟᱵᱟᱣ ᱛᱟᱵᱚᱱ ᱯᱮ᱾ ᱵᱟᱨ ᱫᱚᱢ ᱥᱮ ᱯᱮ ᱫᱚᱢ ᱜᱮ ᱱᱚᱣᱟ ᱨᱮ ᱪᱟᱱᱥ ᱵᱚᱱ ᱧᱟᱢᱟ ᱨᱤᱯᱤᱴ ᱞᱟᱹᱜᱤᱫ, ᱟᱨ ᱵᱟᱵᱚᱱ ᱧᱟᱢᱟ᱾ ᱟᱨ ᱱᱚᱣᱟ ᱨᱮ ᱤᱭᱟᱹ ᱠᱟᱛᱮ ᱱᱚᱣᱟ ᱥᱟᱵᱢᱤᱴ ᱵᱟᱴᱚᱱ ᱨᱮᱵᱚᱱ ᱠᱞᱤᱠᱟ ᱟᱨ ᱱᱚᱣᱟ ᱥᱟᱵᱢᱤᱴ ᱵᱟᱴᱚᱱ ᱨᱮ ᱠᱞᱤᱠ ᱠᱟᱛᱮ ᱟᱵᱚᱣᱟᱜ ᱡᱚᱛᱚ ᱠᱚᱢᱯᱞᱤᱴ ᱮᱱᱟ᱾ ᱯᱷᱨᱮᱱᱰ, ᱛᱮᱦᱮᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ, ᱠᱚᱢᱮᱱᱴ ᱠᱟᱛᱮ ᱵᱟᱰᱟᱭ ᱦᱚᱪᱚᱧ ᱛᱟᱵᱚᱱ ᱯᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱡ ᱵᱷᱤᱰᱤᱭᱳ ᱢᱤᱫᱴᱮᱱ ᱞᱟᱭᱤᱠ ᱟᱜ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮ ᱡᱩᱫᱤ ᱱᱟᱣᱟ ᱵᱮᱲᱟ ᱯᱮ ᱦᱮᱡ ᱠᱟᱱ ᱛᱟᱵᱚᱱ ᱠᱷᱟᱡ ᱪᱮᱱᱮᱞ ᱥᱟᱵᱥᱠᱨᱟᱭᱤᱵ ᱛᱚᱨᱟ ᱠᱟᱜ ᱛᱟᱵᱚᱱ ᱯᱮ᱾ ᱢᱟ ᱛᱚᱵᱮ ᱛᱮᱦᱮᱧ ᱫᱚ ᱤᱱᱠᱟ ᱜᱮ, ᱟᱨᱦᱚᱸ ᱦᱟᱸᱜ ᱤᱧ ᱦᱤᱡᱩᱜᱼᱟ ᱢᱤᱫᱴᱮᱱ ᱱᱟᱣᱟ ᱵᱞᱚᱜ ᱟᱹᱜᱩ ᱠᱟᱛᱮ᱾ ᱛᱚ ᱢᱟ ᱡᱚᱛᱚ ᱠᱚ ᱡᱚᱦᱟᱨ᱾